ᱟᱵᱚ ᱵᱚᱱ ᱟᱸᱡᱚᱢᱮᱜᱼᱟ ᱢᱚᱱᱳᱡᱽ ᱢᱩᱨᱢᱩ ᱥᱟᱱᱛᱟᱲᱤ ᱠᱨᱤᱭᱮᱥᱚᱱ ᱥᱮᱫ ᱠᱷᱚᱱ᱾ कौन कहता है दुनिया में बड़ो झड़ी खराब है, उसका तो दिमाग खराब है। भाई, पिला दो एक पैक रफल बटी में, इलाज करो उसको हांडी भट्टी में, फिर देखो पेशेंट का कमाल। उसमें बुरे सोचने की कोई बात नहीं, क्योंकि ये तो सब जड़ी बूटी का है कमाल। ᱵᱚᱰᱚᱡ ᱦᱟᱺᱰᱤ ᱠᱷᱚᱱ ᱦᱟᱺᱰᱤ ᱫᱚ ᱵᱟᱹᱱᱩᱜᱼᱟ, ᱫᱮᱥᱤ ᱯᱟᱹᱣᱨᱟᱹ ᱠᱷᱚᱱ ᱯᱟᱹᱣᱨᱟᱹ ᱫᱚ ᱵᱟᱝ᱾ ᱡᱟᱦᱟᱸᱭ ᱠᱚᱠᱚ ᱧᱩ ᱵᱟᱲᱟᱭᱟ, ᱩᱱᱠᱩ ᱠᱚ ᱴᱷᱤᱠᱟᱹᱭᱟ ᱟᱞᱮᱭᱟᱜ ᱪᱚᱨᱤᱛᱨᱚ ᱪᱤᱛᱨᱚᱱ ᱦᱩᱭᱩᱜ ᱠᱟᱱ ᱞᱮᱠᱟ, ᱦᱮᱸ ᱥᱮ? ᱠᱩᱥᱤ ᱜᱮ ᱵᱟᱢ ᱵᱩᱡᱷᱟᱹᱣ ᱠᱟᱫᱟ, ᱢᱩᱞᱩᱡ ᱢᱮᱥᱠᱚᱡ ᱮᱢ ᱞᱟᱸᱫᱟ ᱠᱟᱫᱟ᱾ ᱦᱮᱸ, ᱦᱟᱺᱰᱤ ᱟᱨ ᱛᱮᱦᱮᱧᱟᱜ ᱵᱤᱥᱮᱥ ᱟᱠᱚᱨᱥᱚᱱ ᱦᱩᱭᱩᱜ ᱠᱟᱱᱟ ᱯᱟᱨᱛᱷᱚᱠᱠᱚ ᱫᱚᱨᱥᱟᱣ᱾ 6 ᱠᱞᱟᱥ ᱨᱤᱧ ᱚᱞᱚᱜ ᱠᱟᱱ ᱛᱟᱦᱮᱸᱱ, ᱢᱟᱥᱴᱚᱨ ᱵᱷᱟᱹᱭ, ᱢᱟᱲᱟᱝ ᱦᱤᱞᱳᱜ ᱫᱚ ᱯᱷᱩᱴᱵᱚᱞ ᱠᱷᱮᱞ ᱪᱟᱞᱟᱣ ᱦᱩᱭᱩᱜᱼᱟ, ᱥᱤᱠᱥ ᱴᱤᱢ ᱯᱷᱩᱴᱵᱚᱞ ᱠᱷᱮᱞ᱾ ᱮᱠᱫᱚᱢ ᱵᱮᱧᱪ ᱨᱮ ᱛᱤᱸᱜᱩ ᱦᱚᱪᱚ ᱠᱮᱫ, ᱢᱤᱛᱟᱹᱧ ᱠᱟᱱᱟ, "ᱞᱟᱹᱭ ᱢᱮ, ᱫᱷᱟᱛᱩ ᱟᱨ ᱚᱫᱷᱟᱛᱩ ᱵᱷᱤᱛᱤᱨ ᱨᱮ ᱯᱟᱨᱛᱷᱚᱠᱠᱚ ᱪᱮᱫ?" ᱥᱟᱞᱟ, ᱫᱷᱟᱛᱩ ᱟᱨ ᱚᱫᱷᱟᱛᱩ ᱵᱷᱤᱛᱤᱨ ᱨᱮ ᱯᱟᱨᱛᱷᱚᱠᱠᱚ ᱪᱮᱫ? ᱤᱧ ᱢᱟᱲ ᱯᱟᱲᱦᱟᱣ ᱟᱠᱟᱫ ᱨᱮᱥᱮᱧ ᱞᱟᱹᱭ ᱟᱢᱟ᱾ ᱨᱟᱹᱜᱤ ᱦᱚᱧ ᱨᱟᱹᱜᱤᱜ ᱠᱟᱱ ᱜᱮᱭᱟ, ᱢᱚᱱᱮ ᱫᱚ ᱞᱩᱛᱩᱨ ᱨᱮ ᱯᱟᱹᱠᱤᱧ ᱠᱟᱱᱟ, ᱪᱮᱫ ᱮᱢ ᱢᱮᱱᱟ? ᱢᱚᱱᱮ ᱛᱤᱧ ᱢᱮᱱᱟ, ᱟᱢᱟᱜ ᱡᱚᱞ ᱤᱧ ᱧᱮᱞ ᱟᱠᱟᱫ ᱜᱮᱭᱟ, ᱫᱷᱟᱹᱛᱩ ᱞᱟᱝ ᱞᱟᱹᱭ ᱟᱢᱟ᱾ ᱤᱧ ᱢᱟ ᱚᱱᱟ ᱠᱚᱨᱮ ᱜᱤᱧ ᱟᱸᱡᱚᱢ ᱵᱟᱲᱟ ᱟᱠᱟᱫ ᱠᱚᱣᱟ ᱫᱷᱟᱹᱛᱩ ᱢᱟᱥᱮ, ᱮᱴᱟᱜ ᱠᱚᱨᱮ ᱵᱟᱹᱧ ᱟᱸᱡᱚᱢ ᱟᱠᱟᱫ ᱠᱚᱣᱟ᱾ ᱛᱚ ᱦᱟᱺᱰᱤ ᱟᱨ ᱯᱟᱹᱣᱨᱟᱹ ᱚᱱᱠᱟ ᱜᱮ ᱯᱟᱨᱛᱷᱚᱠᱠᱚ ᱢᱮᱱᱟᱜᱼᱟ᱾ ᱵᱤᱥᱮᱥ ᱯᱟᱨᱛᱷᱚᱠᱠᱚ ᱫᱚ ᱱᱚᱣᱟ ᱠᱟᱱᱟ, ᱦᱟᱺᱰᱤ ᱫᱚ ᱪᱟᱣᱞᱮ ᱨᱮᱱᱟᱜ ᱠᱚ ᱵᱮᱱᱟᱣᱟ, ᱯᱟᱹᱣᱨᱟᱹ ᱫᱚ ᱢᱟᱛᱠᱚᱢ ᱨᱮᱱᱟᱜ ᱠᱚ ᱵᱮᱱᱟᱣᱟ᱾ ᱦᱟᱺᱰᱤ ᱫᱚ ᱪᱚᱸᱫᱟ ᱠᱟᱛᱮ ᱠᱚ ᱫᱚᱦᱚᱭᱟ, ᱯᱟᱹᱣᱨᱟᱹ ᱫᱚ ᱫᱚᱦᱚ ᱠᱟᱛᱮ ᱠᱚ ᱪᱚᱸᱫᱟᱭᱟ᱾ ᱦᱟᱺᱰᱤ ᱛᱟᱵ ᱞᱟᱹᱜᱤᱫ ᱛᱮᱫᱚ ᱪᱟᱞᱟᱜ ᱫᱚᱨᱠᱟᱨ, ᱯᱟᱹᱣᱨᱟᱹ ᱛᱟᱵ ᱞᱟᱹᱜᱤᱫ ᱛᱮᱫᱚ ᱪᱩᱸᱜᱤ ᱫᱚᱨᱠᱟᱨ᱾ ᱦᱟᱺᱰᱤ ᱧᱩ ᱞᱟᱹᱜᱤᱫ ᱛᱮᱫᱚ ᱵᱟᱹᱴᱤ ᱫᱚᱨᱠᱟᱨ, ᱯᱟᱹᱣᱨᱟᱹ ᱧᱩ ᱞᱟᱹᱜᱤᱫ ᱛᱮᱫᱚ ᱜᱤᱞᱟᱹᱥ ᱫᱚᱨᱠᱟᱨ᱾ ᱟᱨ ᱫᱮᱥᱤ ᱯᱟᱹᱣᱨᱟᱹ ᱦᱟᱺᱰᱤ ᱧᱩ ᱛᱮᱢ ᱠᱷᱟᱨᱟᱯ ᱞᱮᱱᱠᱷᱟᱱ ᱟᱹᱛᱩ ᱨᱮᱱ ᱚᱡᱷᱟ ᱚᱝ ᱡᱷᱟᱲ ᱛᱮᱜᱮ ᱵᱮᱥ ᱢᱮᱭᱟᱭ᱾ ᱤᱝᱞᱤᱥ ᱯᱟᱹᱣᱨᱟᱹ ᱧᱩ ᱛᱮᱢ ᱠᱷᱟᱨᱟᱯ ᱞᱮᱱᱠᱷᱟᱱ ᱤᱝᱞᱤᱥ ᱰᱟᱠᱛᱚᱨ ᱠᱚ ᱨᱟᱱ ᱞᱮᱱ ᱱᱟᱢ ᱵᱮᱥᱚᱜᱼᱟ᱾ ᱦᱮᱸ ᱥᱮ ᱵᱷᱟᱹᱭ? ᱦᱮᱸ, ᱱᱚᱝᱠᱟ ᱠᱟᱛᱷᱟ ᱠᱟᱱᱟ᱾ ᱦᱮᱸ ᱥᱮ ᱵᱷᱟᱹᱭ? ᱛᱚ ᱴᱷᱤᱠ ᱜᱮᱭᱟ, ᱠᱟᱹᱢᱤ ᱨᱮᱵᱚ ᱞᱟᱦᱟ ᱤᱫᱤᱭᱟ᱾ ᱤᱧ ᱢᱤᱫᱴᱟᱝ ᱜᱟᱱᱤᱧ ᱮᱢᱟᱜ ᱛᱟᱵᱚᱱᱟ᱾ ᱮᱢᱟᱹᱧ᱾ ᱵᱟᱝᱟ, ᱱᱚᱝᱠᱟ ᱜᱮ ᱫᱤᱥᱚᱢ ᱥᱟᱸᱜᱷᱟᱨ ᱠᱟᱛᱮ ᱡᱚᱠᱷᱚᱱᱤᱧ ᱨᱩᱣᱟᱹᱲᱟ ᱟᱹᱛᱩ ᱨᱮ, ᱦᱟᱲᱟᱢ ᱵᱩᱲᱦᱤ ᱡᱚᱛᱚ ᱠᱚ ᱤᱧ ᱫᱚᱠᱚ ᱯᱟᱹᱨᱠᱟᱹᱣ ᱟᱠᱟᱱᱟ᱾ ᱤᱧ ᱯᱨᱳᱜᱨᱟᱢ ᱠᱷᱚᱱᱤᱧ ᱨᱩᱣᱟᱹᱲ ᱞᱮᱠᱷᱟᱱ ᱠᱚ ᱡᱟᱣᱨᱟ ᱠᱚᱜᱼᱟ᱾ ᱛᱮᱦᱮᱧ ᱫᱚ ᱦᱟᱸᱜ ᱩᱫᱚᱭ ᱜᱚᱲᱚᱢᱮ ᱦᱤᱡᱩᱜᱼᱟ, ᱜᱚᱲᱚᱢ ᱵᱩᱲᱦᱤ ᱞᱮᱠᱟᱱ ᱠᱚ, ᱩᱫᱚᱭ ᱜᱚᱲᱚᱢ ᱱᱟᱜ ᱦᱤᱡᱩᱜᱼᱟ, ᱮᱢᱟ ᱵᱚᱱᱟᱭ᱾ ᱡᱟᱦᱟᱸ ᱜᱮ ᱯᱷᱩᱲᱩᱜ ᱪᱩᱠᱲᱩᱧ ᱮᱢ ᱵᱟᱲᱟ ᱠᱟᱛᱮ, ᱛᱟᱝ ᱦᱟᱺᱰᱤᱭᱟᱱ, ᱵᱚᱰᱚᱡ ᱦᱟᱺᱰᱤᱭᱟᱱ, ᱫᱮᱥᱤ ᱯᱟᱹᱣᱨᱟᱹᱭᱟᱱ ᱠᱟᱹᱡ ᱠᱟᱹᱡ ᱤᱧ ᱮᱢ ᱵᱟᱲᱟ ᱧᱚᱜ ᱟᱠᱚᱣᱟ, ᱦᱮᱸ ᱥᱮ᱾ ᱟᱫᱚ ᱚᱱᱠᱟ ᱮᱢ ᱮᱢ ᱛᱤᱧ ᱯᱟᱹᱨᱠᱟᱹᱣ ᱠᱮᱫ ᱠᱚᱣᱟ᱾ ᱟᱫᱚ ᱠᱚ ᱢᱮᱱᱟ, "ᱮᱛᱮ ᱩᱫᱚᱭ ᱜᱚᱲᱚᱢ, ᱟᱢᱟᱜ ᱫᱤᱥᱚᱢ ᱥᱟᱨᱟᱢ ᱫᱟᱬᱟᱱ ᱠᱟᱱᱟᱢ, ᱥᱮᱨᱮᱧᱮᱜ ᱟᱢ, ᱫᱩᱨᱟᱹᱝᱮᱜ ᱟᱢ, ᱛᱷᱩᱛᱤᱭᱮᱜ ᱟᱢ, ᱰᱤᱸᱜᱚᱨᱮᱜ ᱟᱢ, ᱟᱞᱮᱭᱟᱜ ᱥᱮᱨᱮᱧ ᱢᱟ ᱪᱤᱞᱤ ᱦᱚᱸ ᱵᱟᱠᱚ ᱠᱩᱥᱤᱭᱟᱜ ᱠᱟᱱ, ᱟᱞᱮ ᱦᱚᱸ ᱟᱢ ᱞᱮᱠᱟᱱᱟᱜ ᱥᱮᱨᱮᱧ ᱞᱟᱹᱭ ᱟᱞᱮ ᱢᱮᱥᱮ᱾" ᱟᱫᱚᱧ ᱢᱮᱱᱟ, ᱥᱮᱨᱮᱧ ᱫᱚ ᱵᱟᱹᱧ ᱵᱟᱲᱟᱭᱟ, ᱤᱧ ᱫᱚ ᱨᱚᱨᱚᱲ ᱠᱚᱜᱮ ᱠᱚ ᱤᱫᱤᱧ ᱠᱟᱱᱟ, ᱡᱟᱦᱟᱸ ᱛᱤᱥ ᱵᱷᱩᱞ ᱵᱷᱟᱞ ᱪᱮᱫ ᱠᱚᱪᱚᱧ ᱨᱚᱲᱮᱜᱼᱟ ᱦᱟᱱᱟ ᱱᱟᱣᱟ᱾ ᱟᱫᱚ ᱢᱮᱱᱟ, ᱮᱱᱛᱮ ᱨᱮᱦᱚᱸ ᱪᱮᱫ ᱟᱞᱮ ᱢᱮᱥᱮ ᱠᱚᱲᱟ ᱠᱩᱲᱤ ᱞᱮᱠᱟ᱾ ᱢᱮᱱᱟᱹᱧ, ᱜᱟᱱ ᱫᱚᱧ ᱜᱟᱱᱟ, ᱡᱟᱦᱟᱸ ᱠᱚᱨᱮ ᱵᱟᱹᱧ ᱜᱟᱱᱟ ᱚᱱᱟ ᱠᱚᱨᱮ ᱰᱮᱥ ᱤᱧ ᱞᱟᱜᱟᱣᱟᱜᱼᱟ, ᱜᱟᱱᱚᱜᱼᱟ᱾ ᱮᱦᱚᱵ ᱠᱮᱜᱼᱟᱹᱧ᱾ ᱫᱤᱱ ᱜᱮ ᱰᱟᱹᱵᱩᱝ ᱰᱟᱹᱵᱩᱝ ᱫᱚ, ᱫᱷᱟᱠᱟ ᱫᱷᱟᱠᱟ ᱞᱩᱦᱩᱠ ᱫᱚ, ᱦᱤᱞᱟᱹᱣ ᱦᱤᱞᱟᱹᱣ ᱡᱩᱨᱤ ᱰᱮᱥ ᱦᱟᱹᱥᱩᱧ ᱠᱟᱱ᱾ ᱟᱢᱟᱢ ᱮᱱᱟ ᱵᱤᱫᱮᱥ ᱠᱚᱞᱮᱡᱽ ᱨᱮ, ᱤᱧ ᱢᱟ ᱢᱤᱱᱟᱹᱧ ᱟᱹᱛᱩ ᱫᱤᱥᱚᱢ ᱨᱮ, ᱛᱤᱥᱮᱢ ᱦᱤᱡᱩᱜᱼᱟ ᱛᱚᱵᱮ ᱞᱟᱝ ᱧᱟᱯᱟᱢᱟ, ᱟᱢᱟᱜ ᱰᱮᱥ ᱜᱤᱧ ᱩᱭᱦᱟᱹᱨ᱾ ᱡᱩᱫᱤᱢ ᱞᱟᱹᱭᱟ ᱥᱟᱸᱜᱟᱛ ᱪᱟᱸᱫᱚᱧ ᱛᱤᱭᱳᱜ ᱟᱢᱟ, ᱡᱩᱫᱤᱢ ᱞᱟᱹᱭᱟ ᱥᱟᱸᱜᱟᱛ ᱤᱯᱤᱞᱤᱧ ᱟᱹᱜᱩᱣᱟᱢᱟ, ᱟᱢᱟᱜ ᱰᱮᱥ ᱨᱮᱜᱮ ᱟᱨᱦᱚᱸᱧ ᱨᱮᱵᱮᱫ ᱟᱢᱟ᱾ ᱥᱮᱨᱢᱟ ᱡᱩᱫᱤᱢ ᱡᱚᱠᱷᱟᱭᱟ ᱪᱚᱴᱟ ᱛᱮᱜᱮ ᱵᱟᱢ ᱧᱟᱢᱟ, ᱫᱷᱟᱹᱨᱛᱤ ᱡᱩᱫᱤᱢ ᱡᱚᱠᱷᱟᱭᱟ ᱯᱮᱲᱟ ᱛᱮᱜᱮ ᱵᱟᱢ ᱧᱟᱢᱟ, ᱠᱩᱲᱤ ᱡᱩᱫᱤᱢ ᱵᱟᱪᱷᱟᱣᱮᱭᱟ ᱰᱮᱥ ᱜᱮ ᱵᱟᱢ ᱧᱟᱢᱟ, ᱠᱩᱲᱤ ᱡᱩᱫᱤᱢ ᱵᱟᱪᱷᱟᱣ᱾ ᱪᱚᱞᱚ, ᱤᱧ ᱵᱟᱹᱧ ᱥᱮᱨᱮᱧ ᱠᱷᱟᱴᱚ, ᱛᱤᱱᱟᱹᱜ ᱜᱟᱱᱤᱧ ᱥᱮᱨᱮᱧᱟ, ᱜᱟᱱᱚᱜ ᱵᱟᱝ ᱜᱟᱱᱚᱜ, ᱟᱯᱮ ᱥᱟᱱᱟᱢ ᱧᱮᱞ ᱥᱚᱡᱷᱮ ᱛᱟᱵᱚᱱ ᱯᱮ, ᱦᱮᱸ ᱥᱮ? ᱦᱟ, ᱫᱮᱞᱟ ᱵᱚᱱ ᱛᱚᱵᱮ ᱠᱷᱟᱱ᱾ ᱥᱮᱫᱟᱭ ᱱᱤᱛᱤᱧ ᱡᱩᱨᱤᱭᱟᱱᱟ ᱦᱚ, ᱱᱤᱛᱤᱧ ᱛᱤᱨᱤᱭᱟᱱᱟ, ᱥᱟᱛᱮ ᱨᱮᱜᱮ ᱵᱟᱱᱟᱢ, ᱥᱟᱛᱮ ᱨᱮᱜᱮ ᱛᱤᱨᱭᱳ, ᱥᱟᱛᱮ ᱨᱮᱜᱮ ᱥᱮᱰᱮ ᱞᱮᱱ᱾ ᱡᱟᱦᱟᱸᱭ ᱠᱚ ᱩᱢᱮᱨ ᱯᱟᱨᱚᱢ ᱧᱚᱜ ᱠᱟᱱᱟ ᱠᱚ ᱴᱷᱤᱠᱟᱹᱭᱟ, ᱱᱚᱣᱟ ᱢᱟ ᱟᱞᱮ ᱞᱮ ᱥᱮᱨᱮᱧᱮᱫ ᱛᱟᱦᱮᱱ, ᱢᱮᱱᱠᱷᱟᱱ ᱚᱥᱚᱞ ᱡᱟᱝᱟᱜ ᱫᱚ ᱵᱟᱯᱮ ᱥᱮᱨᱮᱧᱮᱫ ᱛᱟᱦᱮᱱ ᱵᱟᱯᱞᱟ ᱠᱟᱛᱮ ᱫᱚ᱾ ᱮᱨᱟᱭ ᱮᱜᱮᱨᱮ ᱠᱷᱚᱸᱫᱚᱨ ᱠᱷᱚᱸᱫᱚᱨ, ᱜᱤᱫᱽᱨᱟᱹ ᱨᱟᱜᱟ ᱧᱚᱫᱚᱨ, ᱪᱩᱞᱦᱟᱹ ᱵᱩᱴᱟᱹᱨᱮ ᱵᱩᱥᱩᱵ ᱥᱟᱦᱟᱱ, ᱜᱤᱫᱽᱨᱟᱹ ᱦᱚᱵᱚᱨ ᱦᱚᱵᱚᱨ᱾ ᱦᱮᱸ ᱥᱮ ᱵᱷᱟᱭ? ᱚᱱᱟ ᱫᱚ ᱵᱟᱹᱧ ᱥᱮᱨᱮᱧᱟ ᱛᱚ᱾ ᱟᱞᱮ ᱟᱛᱟ ᱛᱟᱯᱟᱜ ᱨᱮ ᱡᱟᱦᱟᱸ ᱢᱚᱡᱟ ᱢᱮᱱᱟᱜᱼᱟ, ᱠᱷᱟᱹᱡᱟᱹᱲᱤ ᱨᱮᱫᱚ ᱵᱟᱹᱱᱩᱜᱼᱟ᱾ ᱵᱟᱯᱞᱟ ᱠᱚᱲᱟ ᱨᱮ ᱡᱟᱦᱟᱸ ᱫᱩᱞᱟᱹᱲ ᱢᱮᱱᱟᱜᱼᱟ, ᱰᱟᱺᱜᱩᱣᱟᱹ ᱠᱚᱲᱟ ᱨᱮᱫᱚ ᱵᱟᱹᱱᱩᱜᱼᱟ᱾ ᱡᱚᱲᱟ ᱵᱤᱥᱲᱤ ᱨᱮᱜᱮ ᱠᱚᱸᱜ ᱫᱚᱠᱚ ᱞᱟᱴᱷᱟᱜᱼᱟ, ᱟᱨ ᱫᱟᱜ ᱵᱤᱥᱲᱤ ᱨᱮᱫᱚ ᱵᱟᱝ᱾ ᱥᱤᱬᱤᱡ ᱡᱟᱞᱟᱢ ᱨᱮᱜᱮ ᱦᱟᱹᱠᱩ ᱫᱚᱠᱚ ᱡᱷᱟᱹᱞᱤᱜᱼᱟ, ᱱᱟᱣᱟ ᱡᱟᱞᱟᱢ ᱨᱮᱫᱚ ᱵᱟᱝ᱾ ᱵᱟᱹᱦᱩᱣᱟᱱ ᱠᱚᱲᱟ ᱨᱮᱜᱮ ᱰᱟᱺᱜᱩᱣᱟᱹ ᱠᱩᱲᱤ ᱫᱚᱠᱚ ᱡᱷᱟᱹᱞᱤᱜᱼᱟ, ᱰᱟᱺᱜᱩᱣᱟᱹ ᱠᱚᱲᱟ ᱨᱮᱫᱚ ᱵᱟᱝ᱾ ᱥᱟᱹᱨᱤ ᱥᱮ? ᱵᱤᱦᱟ ᱵᱟᱯᱞᱟ ᱢᱤᱫᱴᱟᱝ ᱮᱢᱚᱱ ᱥᱚᱝᱥᱠᱨᱤᱛᱤ ᱵᱮᱱᱟᱣ ᱟᱠᱟᱱ ᱛᱟᱵᱚᱱᱟ, ᱟᱹᱰᱤ ᱪᱚᱨᱚᱠ᱾ ᱠᱩᱲᱤ ᱵᱟᱯᱞᱟᱭᱮᱱ ᱛᱟᱭᱚᱢ, ᱡᱟᱶᱟᱭᱮᱱ ᱛᱟᱭᱚᱢ, ᱩᱱᱤ ᱫᱚ ᱢᱚᱞᱚᱝ ᱨᱮ ᱥᱤᱸᱫᱩᱨ ᱛᱟᱦᱮᱱ ᱛᱟᱭᱟ, ᱛᱤᱨᱮ ᱢᱮᱲᱦᱮᱫ ᱥᱟᱠᱚᱢ ᱛᱟᱦᱮᱱ ᱛᱟᱭᱟ, ᱚᱸᱰᱮ ᱠᱷᱚᱱ ᱜᱮ ᱵᱟᱲᱟᱭᱚᱜᱼᱟ ᱱᱩᱭ ᱫᱚ ᱵᱟᱯᱞᱟ ᱟᱠᱟᱱ ᱠᱩᱲᱤ ᱠᱟᱱᱟᱭ᱾ ᱦᱮᱸ ᱥᱮ? ᱢᱮᱱᱠᱷᱟᱱ ᱠᱚᱲᱟ ᱦᱟᱜ ᱢᱟ ᱪᱮᱫ ᱡᱟᱝ ᱛᱮᱫ ᱪᱤᱱᱦᱟᱹ ᱦᱚᱸ ᱵᱟᱝ ᱛᱟᱦᱮᱱ ᱠᱟᱱᱟ᱾ ᱩᱱᱠᱩ ᱫᱚ ᱫᱤᱱ ᱥᱟᱨᱟ ᱰᱟᱺᱜᱩᱣᱟᱹ ᱜᱮᱠᱚ ᱞᱟᱹᱭᱩᱜ ᱠᱟᱱᱟ᱾ ᱱᱚᱣᱟ ᱫᱚ ᱠᱩᱲᱤ ᱦᱚᱯᱚᱱᱟᱜ ᱞᱚᱥ ᱠᱟᱱᱟ, ᱥᱟᱹᱨᱤ ᱥᱮ ᱵᱟᱝᱟ? ᱟᱫᱚ ᱢᱮᱱᱠᱷᱟᱱ ᱠᱩᱲᱤ ᱦᱚᱯᱚᱱ ᱦᱚᱸ ᱤᱱᱟᱹ ᱤᱱᱠᱟᱹ ᱱᱤᱭᱚᱢ ᱠᱚ ᱵᱮᱱᱟᱣ ᱞᱮᱠᱷᱟᱱ ᱦᱟᱯᱲᱟᱢ ᱠᱚ, ᱵᱟᱠᱷᱟᱱ ᱱᱮᱛᱟᱨ ᱨᱮᱦᱚᱸ ᱵᱟᱯᱞᱟ ᱦᱤᱞᱳᱜ ᱫᱚ ᱦᱩᱱᱟᱹᱝ ᱞᱳᱱ ᱰᱟᱹᱝᱨᱤ ᱞᱮᱠᱟ ᱞᱩᱛᱩᱨ ᱛᱟᱹᱱᱤᱡ ᱠᱚ ᱵᱟᱞᱟ ᱵᱷᱩᱜᱟᱹᱜ ᱠᱟᱠᱚ ᱠᱷᱟᱱ, ᱠᱚᱭᱚᱜ ᱛᱚᱨᱟ ᱠᱩᱲᱤ ᱠᱚ ᱴᱷᱤᱠᱟᱹ ᱠᱮᱭᱟ ᱠᱤ ᱱᱩᱭ ᱫᱚ ᱵᱟᱯᱞᱟᱭᱤᱡ ᱠᱟᱱᱟ ᱢᱮᱱᱛᱮ᱾ ᱥᱟᱹᱨᱤ ᱜᱮ, ᱱᱚᱣᱟ ᱨᱮ ᱞᱚᱥ ᱦᱩᱭᱩᱜ ᱠᱟᱱᱟ᱾ ᱴᱷᱤᱠ ᱜᱮᱭᱟ, ᱫᱮᱞᱟ ᱵᱚᱱ ᱠᱟᱹᱢᱤ ᱨᱮ ᱞᱟᱦᱟ ᱤᱫᱤ ᱞᱮᱜᱮ᱾ ᱤᱧ ᱢᱟ ᱵᱮᱪᱮᱲ ᱵᱮᱪᱮᱲ ᱤᱧ ᱨᱚᱲ ᱜᱮᱭᱟ, ᱟᱨᱦᱚᱸᱧ ᱨᱚᱲ ᱜᱮᱭᱟ, ᱡᱚᱵ ᱛᱚᱠ ᱵᱟᱠᱚ ᱞᱟᱜᱟ ᱟᱠᱟᱫᱤᱧ ᱩᱱ ᱵᱷᱳᱨ ᱫᱚ ᱦᱟᱸᱜ᱾ ᱴᱷᱤᱠ ᱜᱮᱭᱟ, ᱫᱮᱞᱟ ᱵᱚᱱ ᱡᱳᱨᱫᱟᱨ ᱛᱤ ᱛᱮ ᱠᱟᱛᱮ ᱛᱮᱦᱮᱧ ᱨᱤᱱ